ᱥᱟᱱᱟᱢ ᱠᱚ ᱡᱤᱥᱩ ᱢᱟᱥᱤᱭᱟᱜ ᱫᱩᱞᱟᱹᱲ ᱧᱩᱛᱩᱢ ᱛᱮ ᱡᱚᱦᱟᱨ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱡᱮ ᱠᱷᱨᱤᱥᱴᱟᱱ ᱦᱚᱲ ᱚᱨᱛᱷᱟᱛ ᱤᱥᱟᱹᱭ ᱦᱚᱲ ᱪᱮᱫᱟᱜ ᱡᱤᱥᱩ ᱢᱟᱥᱤᱭᱟᱜ ᱠᱚ ᱯᱨᱚᱪᱟᱨᱟ᱾ ᱤᱥᱟᱹᱭ ᱵᱤᱨᱳᱫᱷᱤ ᱱᱚᱝᱠᱟ ᱠᱚ ᱨᱚᱲᱟ, ᱠᱷᱨᱤᱥᱴᱟᱱ ᱢᱟᱹᱥᱤ ᱦᱚᱲ ᱠᱚ ᱟᱨ ᱟᱞᱟᱜᱽ ᱟᱞᱟᱜᱽ ᱱᱚᱜᱚᱨ ᱛᱮ, ᱟᱞᱟᱜᱽ ᱟᱞᱟᱜᱽ ᱥᱚᱦᱚᱨ ᱛᱮ ᱟᱨ ᱚᱲᱟᱜ ᱛᱮ ᱪᱟᱞᱟᱣ ᱠᱟᱛᱮ ᱡᱤᱥᱩ ᱢᱟᱹᱥᱤᱭᱟᱜ ᱠᱚ ᱚᱨᱛᱷᱟᱛ ᱠᱷᱨᱤᱥᱴᱟᱱ ᱫᱷᱚᱨᱚᱢᱟᱜ ᱠᱚ ᱯᱨᱚᱪᱟᱨᱟ᱾ ᱟᱨ ᱱᱚᱣᱟ ᱠᱚ ᱨᱚᱲᱟ, ᱴᱟᱠᱟ ᱯᱚᱭᱥᱟ ᱮᱢ ᱠᱟᱛᱮ, ᱞᱳᱵᱷ ᱞᱟᱞᱚᱪ ᱫᱮᱠᱷᱟᱣ ᱠᱟᱛᱮ ᱠᱷᱨᱤᱥᱴᱟᱱ ᱫᱷᱚᱨᱚᱢ ᱛᱮᱠᱚ ᱟᱹᱜᱩᱭᱮᱫ ᱠᱚᱣᱟ ᱢᱮᱱᱛᱮ᱾ ᱢᱮᱱᱠᱷᱟᱱ ᱪᱮᱫ ᱱᱚᱣᱟ ᱫᱳᱥᱟᱨᱳᱯ ᱥᱟᱹᱨᱤ ᱠᱟᱱᱟ? ᱪᱮᱫ ᱢᱤᱫ ᱤᱥᱟᱹᱭ ᱠᱷᱨᱤᱥᱴᱟᱱ ᱫᱷᱚᱨᱚᱢ ᱨᱮᱭᱟᱜ ᱮ ᱯᱨᱚᱪᱟᱨᱮᱜᱼᱟ? ᱩᱛᱛᱚᱨ ᱠᱟᱱᱟ, ᱛᱤᱥ ᱨᱮᱦᱚᱸ ᱵᱟᱝ᱾ ᱢᱤᱫ ᱤᱥᱟᱹᱭ ᱫᱷᱚᱨᱚᱢ ᱨᱮᱭᱟᱜ ᱵᱟᱭ ᱯᱨᱚᱪᱟᱨᱟ, ᱢᱮᱱᱠᱷᱟᱱ ᱢᱚᱱ ᱟᱹᱪᱩᱨ ᱨᱮᱭᱟᱜ ᱵᱟᱵᱚᱫ ᱛᱮᱭᱟᱜ ᱮ ᱯᱨᱚᱪᱟᱨᱟ᱾ ᱟᱨ ᱚᱱᱟ ᱥᱚᱱᱫᱮᱥ ᱡᱟᱦᱟᱸ ᱫᱚ ᱵᱟᱭᱵᱮᱞ, ᱟᱨ ᱚᱱᱟᱭ ᱡᱳᱨᱟ᱾ ᱵᱟᱭᱵᱮᱞ ᱛᱤᱥ ᱨᱮᱦᱚᱸ ᱫᱷᱚᱨᱚᱢ ᱨᱮᱭᱟᱜ ᱵᱟᱵᱚᱫ ᱛᱮ ᱯᱨᱚᱪᱟᱨ ᱵᱟᱭ ᱨᱚᱲᱟ, ᱢᱮᱱᱠᱷᱟᱱ ᱡᱟᱦᱟᱸ ᱫᱚ ᱥᱟᱹᱨᱤᱭᱟᱜ ᱢᱚᱱ ᱟᱹᱪᱩᱨ ᱨᱮᱭᱟᱜ ᱯᱨᱚᱪᱟᱨ ᱵᱟᱵᱚᱫ ᱛᱮ ᱡᱳᱨᱟᱭ᱾ ᱟᱨ ᱵᱟᱭᱵᱮᱞ ᱱᱚᱣᱟ ᱦᱚᱸ ᱵᱟᱭ ᱡᱳᱨᱟ ᱡᱮ ᱡᱩᱠᱛᱤ ᱛᱚᱨᱠᱚ ᱞᱟᱹᱜᱤᱫ, ᱢᱮᱱᱠᱷᱟᱱ ᱢᱟᱱᱣᱟ ᱠᱚ ᱤᱥᱥᱚᱨ ᱵᱟᱵᱟ ᱴᱷᱮᱱ ᱜᱚᱵᱚᱞ ᱨᱮᱭᱟᱜ ᱱᱮᱣᱛᱟᱭ ᱮᱢᱟ ᱠᱚᱣᱟ᱾ ᱦᱚᱨᱚᱜ ᱵᱟᱸᱫᱮ ᱵᱚᱫᱚᱞ ᱞᱮᱠᱷᱟᱱ ᱢᱟᱱᱣᱟ ᱢᱤᱫᱴᱟᱝ ᱵᱟᱭ ᱵᱚᱫᱚᱞᱟ, ᱚᱱᱠᱟᱜᱮ ᱫᱷᱚᱨᱚᱢ ᱵᱚᱫᱚᱞ ᱞᱮᱠᱷᱟᱱ ᱢᱟᱱᱣᱟᱣᱟᱜ ᱡᱤᱵᱚᱱ ᱵᱟᱭ ᱵᱚᱫᱚᱞᱟ᱾ ᱥᱟᱱᱟᱢ ᱠᱷᱨᱤᱥᱴᱟᱱ ᱢᱟᱱᱣᱟ ᱢᱚᱱ ᱠᱚ ᱵᱚᱫᱚᱞ ᱨᱮᱭᱟᱜ ᱡᱤᱥᱩ ᱢᱟᱹᱥᱤᱭᱟᱜ ᱵᱷᱟᱜᱮ ᱥᱚᱢᱵᱟᱫ ᱠᱚ ᱯᱨᱚᱪᱟᱨᱟ ᱟᱨ ᱢᱚᱱ ᱟᱹᱪᱩᱨ ᱨᱮᱭᱟᱜ ᱠᱚ ᱯᱨᱚᱪᱟᱨᱟ, ᱪᱮᱫᱟᱜ ᱥᱮ ᱫᱷᱚᱨᱚᱢ ᱵᱚᱫᱚᱞ ᱞᱮᱠᱷᱟᱱ ᱪᱮᱫ ᱦᱚᱸ ᱞᱟᱵᱷ ᱵᱟᱭ ᱦᱩᱭᱩᱜᱼᱟ᱾ ᱢᱚᱱ ᱵᱚᱫᱚᱞ ᱨᱮᱜᱮ ᱥᱟᱱᱟᱢᱟᱜ ᱨᱮᱭᱟᱜ ᱥᱚᱢᱟᱫᱷᱟᱱ ᱟᱨ ᱡᱤᱵᱚᱱ ᱨᱮᱭᱟᱜ ᱥᱩᱞᱩᱠ ᱧᱮᱞᱚᱜᱚᱜᱼᱟ᱾ ᱟᱭᱢᱟ ᱦᱚᱲ ᱦᱚᱭᱛᱳ ᱱᱚᱣᱟ ᱠᱩᱠᱞᱤ ᱠᱚ ᱫᱚᱦᱚᱭᱟ ᱡᱮ ᱠᱷᱨᱤᱥᱴᱟᱱ ᱦᱚᱲ ᱪᱮᱫᱟᱜ ᱠᱚ ᱯᱨᱚᱪᱟᱨᱟ ᱟᱨ ᱪᱮᱫᱟᱜ ᱯᱨᱚᱪᱟᱨ ᱵᱟᱠᱚ ᱵᱚᱱᱫᱮᱜᱼᱟ? ᱵᱟᱭᱵᱮᱞ ᱱᱚᱣᱟ ᱨᱮᱭᱟᱜ ᱩᱛᱛᱚᱨᱮ ᱮᱢᱚᱜ ᱠᱟᱱᱟᱭ ᱡᱮ ᱢᱤᱫ ᱤᱥᱟᱹᱭ ᱯᱨᱚᱪᱟᱨ ᱪᱮᱫᱟᱜ ᱵᱟᱠᱚ ᱵᱚᱱᱫᱟ᱾ ᱚᱱᱟ ᱨᱮᱭᱟᱜ ᱟᱭᱢᱟ ᱠᱟᱨᱚᱱ ᱢᱮᱱᱟᱜᱼᱟ, ᱢᱮᱱᱠᱷᱟᱱ ᱚᱱᱟ ᱠᱷᱚᱱᱟᱜ ᱠᱤᱪᱷᱩ ᱠᱟᱨᱚᱱ ᱱᱚᱣᱟ ᱵᱷᱤᱰᱤᱭᱳ ᱨᱤᱧ ᱥᱚᱫᱚᱨᱮᱜᱼᱟ᱾ ᱚᱱᱟᱛᱮ ᱵᱷᱤᱰᱤᱭᱳ ᱨᱮᱭᱟᱜ ᱢᱩᱪᱟᱹᱫ ᱫᱷᱟᱹᱵᱤᱡ ᱛᱟᱦᱮᱸ ᱟᱠᱟᱱ ᱵᱚᱱ ᱛᱟᱦᱮᱱ ᱢᱟ᱾ ᱯᱟᱹᱦᱤᱞ ᱠᱟᱨᱚᱱ ᱦᱩᱭᱩᱜ ᱠᱟᱱᱟ, ᱡᱤᱥᱩ ᱢᱟᱹᱥᱤ ᱥᱚᱭᱚᱝ ᱦᱩᱠᱩᱢᱮ ᱮᱢ ᱟᱠᱟᱫᱼᱟ᱾ ᱢᱟᱨᱠ 16 ᱨᱮᱭᱟᱜ 14 ᱨᱮ ᱚᱞ ᱟᱠᱟᱱᱟ, ᱯᱨᱚᱪᱟᱨ ᱨᱮᱭᱟᱜ ᱦᱩᱠᱩᱢ ᱥᱚᱭᱚᱝ ᱡᱤᱥᱩ ᱢᱟᱹᱥᱤᱭᱮ ᱮᱢ ᱟᱠᱟᱫᱼᱟ᱾ ᱚᱱᱟᱛᱮ ᱫᱷᱚᱨᱚᱢ, ᱡᱟᱹᱛ ᱵᱟᱝ ᱧᱮᱞ ᱠᱟᱛᱮ ᱥᱟᱱᱟᱢ ᱢᱟᱱᱣᱟ ᱠᱚᱴᱷᱮᱱ ᱯᱨᱚᱵᱷᱩ ᱡᱤᱥᱩ ᱢᱟᱹᱥᱤᱭᱟᱜ ᱫᱩᱞᱟᱹᱲ ᱫᱟᱲᱮ ᱨᱮᱭᱟᱜ ᱥᱚᱱᱫᱮᱥ ᱡᱮᱢᱚᱱ ᱠᱚ ᱥᱮᱴᱮᱨ᱾ ᱱᱚᱣᱟ ᱯᱨᱚᱪᱟᱨ ᱡᱟᱦᱟᱸᱭ ᱢᱟᱱᱣᱟᱭ ᱯᱟᱹᱛᱭᱟᱹᱣ ᱟᱨ ᱚᱱᱟ ᱞᱟᱹᱜᱤᱫ ᱫᱚ ᱩᱱᱤ ᱫᱚ ᱵᱟᱫᱽᱫᱷᱚᱛᱟᱢᱩᱞᱚᱠ ᱵᱟᱝ ᱠᱟᱱᱟ, ᱢᱮᱱᱠᱷᱟᱱ ᱱᱤᱡᱮᱨᱟᱜ ᱥᱚᱢᱯᱩᱨᱱᱚ ᱤᱪᱪᱷᱟᱛᱮ ᱜᱚᱴᱟ ᱢᱚᱱᱮᱛᱮ ᱟᱛᱟᱝ ᱨᱮᱭᱟᱜ ᱵᱟᱪᱷᱱᱟᱣ ᱮ ᱦᱟᱛᱟᱣ ᱫᱟᱲᱮᱭᱟᱜᱼᱟ᱾ ᱫᱚᱥᱟᱨ ᱠᱟᱨᱚᱱ ᱠᱟᱱᱟ, ᱢᱤᱫ ᱤᱥᱟᱹᱭ ᱯᱨᱚᱪᱟᱨ ᱞᱟᱹᱜᱤᱫ ᱵᱟᱫᱽᱫᱷᱚᱛᱟᱢᱩᱞᱚᱠ ᱠᱟᱱᱟᱭ᱾ ᱟᱯᱚᱥᱛᱚᱞ 4:12 ᱱᱚᱣᱟᱭ ᱥᱚᱫᱚᱨᱟ ᱡᱮ ᱠᱮᱵᱚᱞ ᱡᱤᱥᱩ ᱢᱟᱹᱥᱤ ᱜᱮ ᱢᱟᱱᱣᱟ ᱠᱚ ᱵᱟᱧᱪᱟᱣ ᱮᱢ ᱫᱟᱲᱮᱭᱟᱠᱚᱣᱟ᱾ ᱫᱷᱟᱹᱨᱛᱤ ᱨᱮᱭᱟᱜ ᱡᱤᱵᱚᱱ ᱠᱤᱪᱷᱩ ᱫᱤᱱ ᱯᱚᱨᱮᱛᱮ ᱪᱟᱵᱟᱜᱼᱟ, ᱢᱮᱱᱠᱷᱟᱱ ᱟᱛᱢᱟ ᱚᱢᱚᱨ ᱵᱟᱭ ᱜᱩᱡᱩᱜᱼᱟ᱾ ᱚᱱᱟᱛᱮ ᱚᱱᱟ ᱟᱛᱢᱟ ᱱᱚᱨᱚᱠ ᱠᱷᱚᱱᱟᱜ ᱵᱟᱧᱪᱟᱣ ᱞᱟᱹᱜᱤᱫ ᱡᱤᱥᱩ ᱢᱟᱹᱥᱤ ᱢᱚᱱ ᱟᱹᱪᱩᱨ ᱨᱮᱭᱟᱜ ᱥᱚᱱᱫᱮᱥ ᱫᱩᱱᱤᱭᱟᱹ ᱢᱟᱱᱣᱟ ᱠᱚ ᱴᱷᱮᱱᱮ ᱮᱢᱟ ᱠᱚ ᱠᱟᱱᱟ᱾ ᱡᱟᱦᱟᱸᱭ ᱢᱟᱱᱣᱟ ᱵᱷᱟᱜᱮ ᱥᱚᱢᱵᱟᱫ ᱵᱟᱝ ᱟᱸᱡᱚᱢ ᱠᱟᱛᱮ ᱜᱩᱡᱩᱜᱼᱟᱭ, ᱚᱱᱟ ᱨᱮᱭᱟᱜ ᱞᱮᱠᱷᱟ ᱡᱚᱠᱷᱟ ᱯᱨᱚᱵᱷᱩ ᱯᱨᱚᱛᱮᱠ ᱠᱷᱨᱤᱥᱴᱟᱱ ᱦᱚᱲ ᱠᱚ ᱴᱷᱮᱱ ᱠᱷᱚᱱᱟᱜ ᱮ ᱦᱟᱛᱟᱣᱟ᱾ ᱚᱱᱟᱛᱮ ᱠᱷᱨᱤᱥᱴᱟᱱ ᱠᱚ ᱯᱨᱚᱪᱟᱨ ᱠᱟᱛᱮ ᱱᱤᱡᱮᱨᱟᱜ ᱫᱟᱭᱤᱛᱛᱚ ᱠᱚ ᱯᱩᱨᱟᱹᱣᱟ᱾ ᱵᱤᱥᱮᱥ ᱫᱟᱲᱮᱭᱟᱜᱼᱟ ᱵᱟᱝᱢᱟ ᱵᱟᱭ ᱵᱤᱥᱮᱥ ᱫᱟᱲᱮᱭᱟᱜᱼᱟ, ᱱᱚᱣᱟ ᱫᱚ ᱩᱱᱤ ᱟᱸᱡᱚᱢ ᱦᱚᱲ ᱪᱮᱛᱟᱱ ᱨᱮ ᱱᱤᱨᱵᱷᱚᱨᱮᱜᱼᱟ᱾ ᱢᱤᱫ ᱵᱤᱥᱮᱥᱤ ᱵᱤᱨᱳᱫᱷᱤ ᱵᱚᱛᱚᱨ ᱠᱟᱛᱮ, ᱚᱨᱛᱷᱟᱛ ᱛᱟᱲᱱᱟ ᱵᱚᱛᱚᱨ ᱛᱮ ᱯᱨᱚᱪᱟᱨ ᱵᱟᱭ ᱵᱚᱱᱫᱟ, ᱪᱮᱫᱟᱜ ᱥᱮ ᱱᱚᱣᱟ ᱢᱤᱫᱴᱟᱝ ᱡᱤᱵᱚᱱ ᱨᱮᱭᱟᱜ ᱥᱟᱣᱟᱞ ᱠᱟᱱᱟ᱾ ᱢᱟᱱᱣᱟ ᱠᱚ ᱡᱤᱥᱩ ᱢᱟᱹᱥᱤᱭᱟᱜ ᱵᱟᱨᱮᱛᱮ ᱵᱟᱲᱟᱭ ᱦᱚᱪᱚ ᱡᱚᱨᱩᱨᱤ ᱠᱟᱱᱟ, ᱪᱮᱫᱟᱜ ᱥᱮ ᱡᱟᱭᱡᱩᱜᱽ ᱱᱚᱨᱚᱠ ᱠᱷᱚᱱᱟᱜ ᱵᱟᱧᱪᱟᱣ ᱨᱮᱭᱟᱜ ᱢᱟᱫᱽᱫᱷᱚᱢ ᱠᱮᱵᱚᱞ ᱵᱷᱟᱜᱮ ᱥᱚᱢᱵᱟᱫ ᱠᱟᱱᱟ, ᱡᱟᱦᱟᱸ ᱫᱚ ᱡᱤᱥᱩ ᱢᱟᱹᱥᱤ ᱨᱮᱭᱟᱜ ᱥᱚᱱᱫᱮᱥ ᱠᱟᱱᱟ᱾ ᱛᱮᱥᱟᱨ ᱠᱟᱨᱚᱱ ᱠᱟᱱᱟ, ᱡᱤᱥᱩ ᱢᱟᱹᱥᱤ ᱦᱚᱛᱮ ᱛᱮᱜᱮ ᱠᱟᱹᱭ ᱤᱠᱟᱹ ᱧᱟᱢᱚᱜᱼᱟ᱾ ᱯᱨᱚᱠᱟᱥᱤᱛᱚ 1:21 ᱨᱮ 8 ᱨᱮ ᱱᱚᱝᱠᱟ ᱞᱮᱠᱟᱱᱟᱜ ᱚᱞ ᱟᱠᱟᱱᱟ, ᱥᱟᱱᱟᱢ ᱯᱟᱯ ᱢᱟᱱᱣᱟ ᱠᱚ ᱱᱚᱨᱚᱠ ᱛᱮ ᱤᱫᱤ ᱠᱚᱣᱟᱭ᱾ ᱠᱷᱨᱤᱥᱴᱟᱱ ᱱᱚᱣᱟ ᱠᱚ ᱯᱨᱚᱪᱟᱨᱟ ᱡᱮ ᱡᱤᱥᱩ ᱢᱟᱹᱥᱤ ᱥᱟᱱᱟᱢ ᱯᱟᱯ ᱠᱷᱚᱱᱟᱜ ᱤᱠᱟᱹᱭ ᱮᱢᱚᱜᱼᱟ ᱟᱨ ᱱᱟᱣᱟ ᱡᱤᱵᱚᱱ ᱮᱢ ᱫᱟᱲᱮᱭᱟᱜᱼᱟ᱾ ᱠᱟᱹᱭ ᱨᱮᱭᱟᱜ ᱪᱟᱯ ᱛᱮ ᱟᱭᱢᱟ ᱦᱚᱲ ᱟᱛᱢᱚᱦᱚᱛᱛᱟ ᱞᱮᱠᱟᱱᱟᱜ ᱱᱤᱥᱯᱚᱛᱤ ᱠᱚ ᱦᱟᱛᱟᱣᱮᱫᱼᱟ᱾ ᱯᱟᱯ ᱨᱮᱭᱟᱜ ᱫᱟᱲᱮ ᱱᱤᱱᱟᱹᱜ ᱢᱚᱡᱽᱵᱩᱛ ᱠᱟᱱᱟ ᱡᱮ ᱢᱟᱱᱣᱟ ᱟᱜ ᱡᱤᱵᱚᱱ ᱱᱤᱨᱟᱥ ᱦᱚᱛᱟᱥ ᱤᱫᱤ ᱠᱟᱛᱮ ᱜᱩᱡᱩᱜ ᱨᱮᱭᱟᱜ ᱜᱚᱞᱟᱢᱮ ᱵᱮᱱᱟᱣᱜ ᱠᱟᱱᱟ᱾ ᱚᱱᱟᱛᱮ ᱢᱟᱱᱣᱟ ᱚᱱᱟ ᱜᱚᱞᱟᱢ ᱠᱷᱚᱱᱟᱜ ᱨᱟᱲᱟ ᱫᱩᱜ ᱨᱮᱭᱟᱜ ᱡᱚᱨᱩᱨᱤ ᱠᱟᱱᱟ᱾ ᱵᱟᱭᱵᱮᱞ ᱱᱚᱣᱟᱭ ᱨᱚᱲᱟ, ᱠᱮᱵᱚᱞ ᱡᱤᱥᱩ ᱢᱟᱹᱥᱤ ᱢᱤᱫ ᱢᱟᱱᱣᱟᱣᱟᱜ ᱠᱟᱹᱭ ᱨᱮᱭᱟᱜ ᱜᱚᱞᱟᱢ ᱠᱷᱚᱱᱟᱜ ᱮ ᱨᱟᱲᱟ ᱫᱩᱜ ᱫᱟᱲᱮᱭᱟᱜᱼᱟᱭ᱾ ᱜᱩᱡᱩᱜ ᱨᱮᱭᱟᱜ ᱜᱚᱞᱟᱢ ᱠᱷᱚᱱᱟᱜ ᱦᱚᱸᱭ ᱨᱟᱲᱟ ᱫᱩᱲᱟᱹᱭᱟ ᱟᱨ ᱱᱚᱨᱚᱠ ᱠᱷᱚᱱᱟᱜ ᱵᱟᱧᱪᱟᱣ ᱫᱟᱲᱮᱭᱟᱜᱼᱟ᱾ ᱪᱚᱛᱩᱨᱛᱷᱚ ᱠᱟᱨᱚᱱ ᱠᱟᱱᱟ, ᱢᱮᱞ ᱢᱤᱞᱟᱯ ᱨᱮᱭᱟᱜ ᱥᱮᱵᱟ ᱠᱟᱹᱢᱤ ᱠᱮᱵᱚᱞ ᱡᱤᱥᱩ ᱢᱟᱹᱥᱤ ᱨᱮᱱ ᱦᱚᱲ ᱠᱚ ᱜᱮᱠᱚ ᱴᱷᱮᱱ ᱜᱮ ᱢᱮᱱᱟᱜᱼᱟ᱾ ᱟᱨ ᱚᱱᱟᱛᱮ ᱡᱤᱥᱩ ᱢᱟᱹᱥᱤ ᱨᱮᱱ ᱦᱚᱲ ᱠᱚ ᱵᱟᱵᱟ ᱛᱩᱞᱩᱡ ᱢᱤᱞᱟᱹᱣ ᱨᱮᱭᱟᱜ ᱠᱟᱹᱢᱤ, ᱚᱨᱛᱷᱟᱛ ᱵᱟᱵᱟ ᱴᱷᱮᱱ ᱪᱮᱫ ᱞᱮᱠᱟᱛᱮ ᱠᱚ ᱪᱟᱞᱟᱣ ᱫᱟᱲᱮᱭᱟᱜᱼᱟ, ᱯᱟᱹᱦᱤᱞ ᱥᱟᱹᱜᱟᱹᱭ, ᱯᱟᱹᱦᱤᱞ ᱥᱚᱢᱯᱚᱨᱠᱚ ᱪᱮᱫ ᱞᱮᱠᱟᱛᱮ ᱠᱚ ᱡᱚᱲᱟᱣ ᱫᱟᱲᱮᱭᱟᱜᱼᱟ, ᱟᱨ ᱚᱱᱟ ᱫᱚ ᱠᱮᱵᱚᱞ ᱡᱤᱥᱩ ᱢᱟᱹᱥᱤ ᱢᱟᱫᱽᱫᱷᱚᱢ ᱛᱮᱜᱮ ᱦᱩᱭᱩᱜᱼᱟ᱾ ᱚᱱᱟᱛᱮ ᱯᱨᱚᱛᱮᱠ ᱠᱷᱨᱤᱥᱴᱟᱱ ᱠᱚᱴᱷᱮᱱ ᱱᱚᱣᱟ ᱫᱟᱭᱤᱛᱛᱚ ᱢᱮᱱᱟᱜᱼᱟ ᱡᱮ ᱡᱮᱢᱚᱱ ᱚᱱᱟ ᱢᱮᱞ ᱢᱤᱞᱟᱯ ᱨᱮᱭᱟᱜ ᱥᱮᱵᱟ ᱠᱟᱹᱢᱤ ᱩᱱᱠᱩ ᱴᱷᱮᱱ ᱮᱢ ᱟᱠᱟᱱᱟ, ᱟᱨ ᱡᱟᱦᱟᱸ ᱯᱷᱚᱲᱚ ᱨᱮ ᱵᱟᱵᱟ ᱛᱩᱞᱩᱡ ᱥᱟᱹᱜᱟᱹᱭ ᱡᱚᱯᱲᱟᱣ ᱨᱮᱭᱟᱜ ᱠᱟᱹᱢᱤ ᱠᱮᱵᱚᱞ ᱠᱷᱨᱤᱥᱴᱟᱱ ᱦᱚᱲ ᱠᱚᱴᱷᱮᱱ ᱢᱮᱱᱟᱜᱼᱟ ᱟᱨ ᱡᱤᱥᱩ ᱢᱟᱹᱥᱤ ᱦᱚᱛᱮᱛᱮ ᱚᱱᱟ ᱥᱚᱢᱵᱷᱚᱵᱚᱜᱼᱟ᱾ ᱱᱚᱣᱟ ᱠᱟᱛᱷᱟ ᱚᱞ ᱟᱠᱟᱱᱟ ᱫᱤᱛᱤᱭᱚ ᱠᱚᱨᱤᱱᱛᱷᱤᱭᱚ 5 ᱨᱮᱭᱟᱜ 18 ᱠᱷᱚᱱᱟᱜ 19 ᱨᱮ᱾ ᱯᱚᱧᱪᱚᱢ ᱠᱟᱨᱚᱱ ᱠᱟᱱᱟ ᱟᱡᱟᱜ ᱨᱩᱬ ᱪᱩᱠᱟᱹᱣ ᱞᱟᱹᱜᱤᱫ᱾ ᱨᱳᱢᱤᱭᱳ 1 ᱨᱮᱭᱟᱜ 14 ᱨᱮ ᱱᱟᱣᱟ ᱡᱤᱵᱚᱱ ᱱᱟᱣᱟ ᱠᱟᱱᱟ, ᱟᱨ ᱚᱱᱟ ᱫᱚ ᱠᱚᱨᱡᱟ ᱪᱩᱠᱟᱹᱣ ᱞᱟᱹᱜᱤᱫ᱾ ᱡᱟᱦᱟᱸ ᱞᱮᱠᱟ ᱩᱱᱤᱭᱟᱜ ᱩᱫᱽᱫᱷᱟᱨᱮ ᱧᱟᱢ ᱟᱠᱟᱫᱼᱟᱭ, ᱚᱱᱠᱟᱜᱮ ᱮᱴᱟᱜ ᱵᱚᱭᱦᱟ ᱠᱚᱦᱚᱸ ᱵᱟᱧᱪᱟᱣ ᱨᱮᱭᱟᱜ ᱠᱟᱛᱷᱟ ᱞᱟᱹᱭ ᱡᱚᱨᱩᱨᱤ ᱠᱟᱱᱟ, ᱡᱟᱦᱟᱸ ᱯᱷᱚᱲᱚ ᱨᱮ ᱯᱟᱹᱛᱭᱟᱹᱣ ᱠᱟᱛᱮ ᱩᱱᱤ ᱦᱚᱲ ᱩᱫᱽᱫᱷᱟᱨᱮ ᱧᱟᱢᱟ᱾ ᱩᱱᱩᱢ ᱟᱠᱟᱱ ᱡᱟᱦᱟᱡᱽ ᱠᱷᱚᱱᱟᱜ ᱚᱣᱟᱨ ᱩᱰᱩᱠ ᱢᱤᱫᱴᱟᱝ ᱡᱤᱫᱽᱫᱤ ᱫᱚ ᱵᱟᱝ ᱠᱟᱱᱟ, ᱵᱟᱝᱢᱟ ᱵᱤᱨᱳᱫᱷ ᱫᱚ ᱵᱟᱝ ᱠᱟᱱᱟ, ᱢᱮᱱᱠᱷᱟᱱ ᱢᱤᱫᱴᱟᱝ ᱡᱚᱨᱩᱨᱤ ᱮᱢᱟᱨᱡᱮᱱᱥᱤ ᱠᱟᱱᱟ᱾ ᱟᱨ ᱱᱚᱣᱟ ᱜᱮ ᱢᱟᱱᱚᱵᱤᱠᱛᱟ ᱠᱟᱱᱟ᱾ ᱚᱱᱟᱛᱮ ᱩᱱᱤ ᱯᱟᱯ ᱛᱮ ᱯᱮᱨᱮᱡ ᱟᱠᱟᱱ ᱫᱩᱱᱤᱭᱟᱹ ᱨᱮ ᱯᱨᱚᱵᱷᱩ ᱡᱤᱥᱩᱣᱟᱜ ᱫᱩᱞᱟᱹᱲ ᱟᱨ ᱠᱷᱮᱢᱟ ᱨᱮᱭᱟᱜ ᱥᱚᱱᱫᱮᱥ ᱡᱟᱹᱦᱤᱨ ᱨᱮᱭᱟᱜ ᱡᱚᱨᱩᱨᱤ ᱠᱟᱱᱟ᱾ ᱯᱨᱚᱵᱷᱩ ᱡᱤᱥᱩ ᱜᱮ ᱩᱱᱩᱢ ᱟᱠᱟᱱ ᱫᱩᱱᱤᱭᱟᱹ ᱨᱮᱭᱟᱜ ᱡᱟᱦᱟᱸ ᱞᱟᱹᱠᱛᱤ ᱠᱟᱱ ᱡᱚᱨᱩᱨᱤ ᱵᱟᱧᱪᱟᱣ, ᱚᱱᱟ ᱠᱮᱵᱚᱞ ᱩᱱᱤ ᱜᱮ ᱯᱩᱨᱟᱹᱣ ᱫᱟᱲᱮᱭᱟᱜᱼᱟ᱾ ᱟᱨ ᱚᱱᱟ ᱜᱮ ᱠᱷᱨᱤᱥᱴᱟᱱᱤᱴᱤ ᱢᱚᱥᱤᱦᱚᱛ ᱨᱮᱭᱟᱜ ᱯᱨᱚᱪᱟᱨ ᱠᱟᱱᱟ᱾ ᱪᱮᱫ ᱛᱟᱲᱱᱟ, ᱵᱤᱨᱳᱫᱷ ᱵᱚᱛᱚᱨ ᱛᱮ ᱢᱤᱫ ᱤᱥᱟᱹᱭ ᱵᱚᱭᱦᱟ ᱡᱤᱥᱩᱣᱟᱜ ᱫᱩᱞᱟᱹᱲ ᱨᱮᱭᱟᱜ ᱥᱚᱱᱫᱮᱥ ᱯᱨᱚᱪᱟᱨ ᱩᱱᱤ ᱛᱤᱥ ᱨᱮᱦᱚᱸ ᱵᱟᱭ ᱵᱚᱱᱫᱟ᱾ ᱯᱨᱚᱪᱟᱨ ᱨᱮᱭᱟᱜ ᱵᱤᱨᱳᱫᱷ ᱢᱟᱹᱥᱤ ᱤᱛᱤᱦᱟᱥ ᱨᱮ ᱯᱟᱹᱦᱤᱞ ᱠᱷᱚᱱᱟᱜ ᱜᱮ ᱦᱮᱡ ᱟᱹᱜᱩ ᱟᱠᱟᱱᱟ᱾ ᱯᱟᱹᱦᱤᱞ ᱛᱮ ᱡᱤᱦᱩᱫᱤ ᱦᱚᱲ ᱠᱚ ᱢᱟᱹᱥᱤ ᱦᱚᱲ ᱠᱚᱠᱚ ᱛᱟᱲᱱᱟ ᱞᱮᱫ ᱠᱚᱣᱟ᱾ ᱨᱳᱢᱤᱭᱳ ᱥᱚᱨᱠᱟᱨ ᱦᱚᱸ ᱢᱟᱹᱥᱤ ᱦᱚᱲ ᱠᱚ ᱪᱮᱛᱟᱱ ᱨᱮ ᱟᱭᱢᱟ ᱛᱟᱲᱱᱟ ᱥᱟᱛᱟᱣ ᱟᱹᱜᱩ ᱞᱮᱫᱼᱟ᱾ ᱤᱥᱞᱟᱢ ᱠᱚᱦᱚᱸ ᱟᱭᱢᱟ ᱥᱟᱛᱟᱣ ᱢᱟᱹᱥᱤ ᱠᱚᱠᱚ ᱥᱟᱛᱟᱣ ᱞᱮᱫ ᱠᱚᱣᱟ᱾ ᱱᱤᱡᱮᱨᱟᱜ ᱫᱤᱥᱚᱢ ᱟᱨ ᱫᱷᱚᱨᱚᱢ ᱴᱷᱮᱱ ᱠᱷᱚᱱᱟᱜ ᱛᱟᱲᱱᱟ ᱦᱚᱪᱚ ᱟᱠᱟᱱ 2000 ᱥᱟᱞ ᱦᱩᱭᱮᱱ ᱜᱮᱭᱟ, ᱢᱮᱱᱠᱷᱟᱱ ᱢᱟᱹᱥᱤ ᱠᱚ ᱪᱮᱛᱟᱱ ᱨᱮ ᱮᱲᱮ ᱫᱳᱥᱟᱨᱳᱯ ᱟᱨ ᱟᱭᱢᱟ ᱯᱨᱚᱠᱟᱨ ᱡᱤᱵᱚᱱ ᱦᱟᱛᱟᱣ ᱫᱷᱟᱹᱵᱤᱡ ᱛᱟᱲᱱᱟ ᱵᱟᱝᱜᱮ ᱵᱚᱱᱫ ᱟᱠᱟᱱᱟ᱾ ᱱᱚᱣᱟ ᱨᱮᱭᱟᱜ ᱠᱟᱨᱚᱱ ᱠᱟᱱᱟ ᱢᱟᱱᱣᱟ ᱠᱚᱴᱷᱮᱱ ᱞᱤᱸᱜᱤᱱ ᱠᱟᱱ ᱤᱥᱥᱚᱨ ᱵᱤᱨᱳᱫᱷᱤ ᱥᱚᱵᱷᱟᱵ ᱠᱟᱱᱟ᱾ ᱢᱤᱫᱴᱟᱝ ᱥᱟᱹᱨᱤ ᱢᱟᱹᱥᱤ ᱦᱚᱲ ᱛᱤᱥ ᱨᱮᱦᱚᱸ ᱡᱤᱥᱩ ᱢᱟᱹᱥᱤᱭᱟᱜ ᱠᱟᱛᱷᱟ ᱩᱠᱩ ᱠᱟᱛᱮ ᱵᱟᱭ ᱫᱚᱦᱚᱭᱟ᱾ ᱪᱮᱫᱟᱜ? ᱩᱱᱤ ᱫᱚ ᱟᱡᱨᱮᱱ ᱵᱟᱹᱭᱨᱤ ᱥᱚᱛᱨᱩ ᱠᱚᱦᱚᱸᱭ ᱫᱩᱞᱟᱹᱲ ᱠᱚᱣᱟ᱾ ᱱᱤᱡᱮᱨᱟᱜ ᱡᱤᱵᱚᱱ ᱮᱢ ᱠᱟᱛᱮ ᱨᱮᱦᱚᱸ ᱱᱚᱨᱚᱠ ᱠᱷᱚᱱᱟᱜ ᱵᱟᱧᱪᱟᱣ ᱨᱮᱭᱟᱜ ᱥᱚᱱᱫᱮᱥᱮ ᱯᱨᱚᱪᱟᱨᱟᱭ᱾ ᱠᱷᱨᱤᱥᱴᱤᱭᱟᱱ ᱠᱚ ᱢᱚᱫᱽ ᱯᱟᱹᱦᱤᱞ ᱥᱚᱦᱤᱫ ᱛᱟᱦᱮᱸ ᱠᱟᱱᱟᱭ, ᱡᱟᱦᱟᱸᱭ ᱫᱚ ᱮᱱᱛᱮ ᱫᱷᱤᱨᱤ ᱛᱮᱠᱚ ᱛᱮᱸᱜᱮᱱ ᱜᱚᱡ ᱞᱮᱫᱮᱭᱟ᱾ ᱫᱚᱥᱟᱨ ᱥᱚᱦᱤᱫ ᱡᱤᱥᱩ ᱢᱟᱹᱥᱤ ᱨᱤᱱ ᱪᱮᱞᱟ ᱡᱟᱠᱩᱵ, ᱩᱱᱤ ᱠᱚ ᱜᱮᱫ ᱠᱟᱛᱮ ᱠᱚ ᱜᱚᱡ ᱞᱮᱫᱮᱭᱟ᱾ ᱯᱤᱛᱚᱨ ᱩᱞᱴᱟᱹ ᱠᱨᱩᱥ ᱠᱟᱛᱮ ᱠᱚ ᱜᱚᱡ ᱞᱮᱫᱮᱭᱟ᱾ ᱟᱭᱢᱟ ᱢᱟᱹᱥᱤ ᱦᱚᱲ ᱱᱤᱨᱚ ᱧᱩᱛᱩᱢᱟᱱ ᱥᱚᱢᱨᱟᱴ ᱡᱤᱫ ᱛᱮ ᱟᱠᱟ ᱠᱟᱛᱮ ᱥᱮᱸᱜᱮᱞ ᱛᱮ ᱞᱚ ᱠᱟᱛᱮ ᱠᱚ ᱜᱚᱡ ᱞᱮᱫ ᱠᱚᱣᱟ᱾ ᱟᱭᱢᱟ ᱢᱟᱹᱥᱤ ᱦᱚᱲ, ᱤᱛᱤᱦᱟᱥ ᱥᱟᱹᱠᱷᱤ ᱢᱮᱱᱟᱭᱟ, ᱟᱭᱢᱟ ᱢᱟᱹᱥᱤ ᱦᱚᱲ ᱜᱤᱫᱽᱨᱟᱹ ᱦᱟᱲᱟᱢ ᱢᱟᱹᱭᱡᱩ ᱠᱩᱞ ᱪᱮᱴᱨᱟ ᱠᱚ ᱢᱚᱪᱟ ᱨᱮ ᱠᱚ ᱠᱷᱟᱫᱽᱞᱮ ᱦᱚᱪᱚ ᱞᱮᱱᱟ ᱵᱷᱚᱭᱚᱝᱠᱟᱨ ᱵᱷᱟᱵᱽ ᱨᱮ᱾ ᱢᱤᱫᱴᱮᱱ ᱠᱷᱨᱤᱥᱴᱤᱭᱟᱱ ᱦᱚᱲ ᱡᱤᱥᱩ ᱢᱟᱹᱥᱤᱭᱟᱜ ᱫᱩᱞᱟᱹᱲ ᱨᱮ ᱢᱚᱡᱽᱵᱩᱨ ᱠᱟᱛᱮ ᱱᱤᱡᱮᱨᱟᱜ ᱡᱤᱵᱚᱱ ᱮᱢ ᱠᱟᱛᱮ ᱨᱮᱦᱚᱸ ᱡᱮᱢᱚᱱ ᱥᱟᱱᱟᱢ ᱦᱚᱲ ᱠᱚ ᱵᱷᱟᱜᱮ ᱥᱚᱢᱵᱟᱫ ᱠᱚ ᱟᱸᱡᱚᱢ, ᱡᱤᱥᱩ ᱢᱟᱹᱥᱤ ᱠᱚ ᱵᱟᱰᱟᱭ ᱟᱨ ᱩᱱᱠᱩ ᱡᱟᱭᱡᱩᱜᱽ ᱞᱟᱹᱜᱤᱫ ᱛᱮ ᱵᱟᱵᱟ ᱛᱩᱞᱩᱡ ᱥᱟᱹᱜᱟᱹᱭ ᱡᱚᱲᱟᱣ ᱠᱟᱛᱮ ᱥᱮᱨᱢᱟ ᱨᱟᱡᱽ ᱨᱮ ᱡᱚᱠᱷᱚᱱ ᱠᱚ ᱛᱟᱦᱮᱱ ᱟᱨ ᱚᱱᱟ ᱞᱟᱹᱜᱤᱫ ᱛᱮ ᱩᱱᱤ ᱫᱚᱭ ᱠᱩᱨᱩᱢᱩᱴᱩᱭᱟ᱾ ᱩᱱᱤ ᱫᱚ ᱱᱤᱡᱮᱨᱟᱜ ᱡᱤᱵᱚᱱ ᱵᱟᱝ ᱯᱚᱨᱣᱟ ᱠᱟᱛᱮ, ᱱᱤᱡᱮᱨᱟᱜ ᱡᱤᱵᱚᱱ ᱵᱟᱝ ᱩᱭᱦᱟᱹᱨ ᱠᱟᱛᱮ ᱟᱨ ᱩᱱᱤ ᱫᱚ ᱥᱟᱱᱟᱢ ᱦᱚᱲ ᱠᱚ ᱞᱟᱹᱜᱤᱫ ᱡᱮᱢᱚᱱ ᱡᱤᱥᱩ ᱢᱟᱹᱥᱤ ᱵᱟᱲᱟᱭ ᱠᱟᱛᱮ ᱟᱨ ᱩᱱᱠᱩᱣᱟᱜ ᱡᱤᱵᱚᱱ ᱨᱮ ᱩᱫᱽᱫᱷᱟᱨ ᱠᱚ ᱧᱟᱢ ᱫᱟᱲᱮᱭᱟᱜᱼᱟ᱾ ᱫᱩᱞᱟᱹᱲᱤᱭᱟᱹ ᱠᱚ, ᱱᱚᱣᱟ ᱠᱟᱛᱷᱟ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱨᱮ ᱚᱞ ᱠᱟᱛᱮ ᱵᱷᱮᱡᱟ ᱞᱟᱹᱜᱤᱫ ᱟᱞᱚᱵᱚᱱ ᱦᱤᱲᱤᱧ ᱢᱟ᱾ ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱛᱟᱦᱚᱞᱮ ᱥᱟᱵᱥᱠᱨᱟᱭᱤᱵ ᱞᱟᱹᱜᱤᱫ ᱛᱮᱦᱚᱸ ᱟᱞᱚᱵᱚᱱ ᱦᱤᱲᱤᱧ ᱢᱟ᱾ ᱟᱨ ᱥᱟᱱᱟᱢ ᱠᱚ ᱯᱨᱚᱵᱷᱩ ᱜᱚᱲᱚ ᱟᱨ ᱵᱷᱚᱨ ᱟᱯᱮ ᱢᱟ᱾